ᱵᱟᱲᱟᱭ ᱜᱮᱭᱟᱵᱚᱱ, ᱛᱟᱢᱟᱢ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱚᱨᱛᱷᱟᱛ ᱚᱞᱪᱤᱠᱤ ᱛᱮ ᱵᱤᱵᱷᱤᱱᱱᱚ ᱯᱨᱟᱭᱢᱟᱨᱤ ᱥᱠᱩᱞ ᱦᱮᱱᱟᱜ ᱟᱠᱟᱫᱟ, ᱵᱤᱵᱷᱤᱱᱱᱚ ᱦᱟᱭ ᱥᱠᱩᱞ ᱦᱮᱱᱟᱜ ᱟᱠᱟᱫᱟ, ᱮᱢᱚᱱᱠᱤ ᱠᱚᱞᱮᱡᱽ, ᱤᱭᱩᱱᱤᱵᱷᱟᱨᱥᱤᱴᱤ ᱨᱮᱦᱚᱸ ᱥᱟᱱᱛᱟᱞᱤ ᱢᱤᱰᱤᱭᱟᱢ ᱛᱮᱵᱚ ᱜᱤᱫᱽᱨᱟᱹ ᱵᱚᱱ ᱯᱟᱲᱦᱟᱣ ᱦᱚᱪᱚᱭᱮᱫ ᱠᱚᱣᱟ, ᱥᱮ ᱚᱱᱟ ᱠᱚᱨᱮ ᱦᱳᱥᱴᱮᱞ ᱦᱮᱱᱟᱜ ᱟᱠᱟᱫᱟ, ᱦᱳᱥᱴᱮᱞ ᱨᱮ ᱜᱤᱫᱽᱨᱟᱹ ᱠᱚ ᱛᱟᱦᱮᱱ ᱠᱟᱱ ᱛᱟᱵᱚᱱᱟ᱾ ᱚᱱᱟ ᱫᱚ ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ᱾ ᱟᱫᱚ ᱚᱱᱠᱟ ᱜᱮ ᱦᱟᱸᱜ ᱢᱩᱨᱥᱤᱫᱟᱵᱟᱫᱽ ᱨᱮ, ᱢᱩᱨᱥᱤᱫᱟᱵᱟᱫᱽ ᱡᱮᱞᱟ, ᱳᱭᱮᱥᱴ ᱵᱮᱝᱜᱚᱞ ᱨᱮᱱᱟᱜ ᱢᱩᱨᱥᱤᱫᱟᱵᱟᱫᱽ ᱡᱮᱞᱟ ᱨᱮᱱᱟᱜ ᱥᱟᱜᱚᱨᱫᱤᱜᱷᱤ ᱟᱨ ᱱᱚᱵᱚᱜᱨᱟᱢ, ᱱᱤᱠᱤᱱ ᱵᱟᱨᱭᱟ ᱛᱷᱟᱱᱟ ᱨᱮ ᱦᱟᱸᱜ ᱵᱟᱨᱭᱟ ᱦᱟᱭ ᱥᱠᱩᱞ ᱦᱮᱱᱟᱜ ᱟᱠᱟᱫᱟ᱾ ᱛᱟᱨ ᱢᱚᱫᱽᱫᱷᱮ ᱥᱟᱜᱚᱨᱫᱤᱜᱷᱤ ᱛᱷᱟᱱᱟ ᱨᱮᱱᱟᱜ ᱪᱚᱨᱫᱤᱜᱷᱤ ᱥᱟᱱᱛᱟᱞᱤ ᱢᱤᱰᱤᱭᱟᱢ ᱦᱟᱭ ᱥᱠᱩᱞ ᱨᱮ 11 ᱨᱮᱱ ᱢᱤᱫᱴᱮᱱ ᱠᱩᱲᱤ ᱜᱤᱫᱽᱨᱟᱹ, ᱩᱱᱤ ᱚᱱᱟ ᱦᱳᱥᱴᱮᱞ ᱨᱮᱱ ᱜᱮ ᱫᱟᱠᱟ ᱩᱛᱩᱭ ᱧᱤᱫᱟᱹ ᱵᱮᱲᱟ ᱨᱮᱯ ᱠᱟᱫᱮᱭᱟᱭ᱾ ᱢᱤᱫᱴᱮᱱ 11 ᱠᱞᱟᱥ ᱨᱮᱱ ᱠᱩᱲᱤ ᱜᱤᱫᱽᱨᱟᱹ ᱩᱱᱤ ᱨᱮᱯ ᱠᱮᱫᱮᱭᱟ᱾ ᱡᱟᱦᱟᱸᱭ ᱵᱟᱵᱟ ᱦᱚᱲ ᱨᱮᱱ ᱫᱚ ᱩᱱᱤ ᱠᱩᱲᱤ ᱜᱤᱫᱽᱨᱟᱹ ᱥᱚᱢᱟᱱ ᱜᱮ ᱟᱡᱨᱮᱱ ᱜᱤᱫᱽᱨᱟᱹ ᱦᱮᱱᱟᱜ ᱠᱚ ᱛᱟᱭᱟ᱾ ᱛᱟᱦᱞᱮ ᱚᱸᱰᱮ ᱵᱩᱡᱽ ᱯᱮ ᱛᱤᱱᱟᱹᱜ ᱱᱨᱤᱥᱚᱝᱥᱚ ᱢᱤᱫᱴᱮᱱ ᱠᱟᱹᱴᱤᱡ ᱢᱟᱱᱚᱥᱤᱠᱚᱛᱟ, ᱚᱸᱰᱮ ᱩᱱᱤ ᱠᱩᱲᱤ ᱜᱤᱫᱽᱨᱟᱹᱭ ᱨᱮᱯ ᱠᱮᱫᱮᱭᱟ᱾ ᱮᱵᱟᱨ ᱩᱱᱠᱩ ᱛᱷᱟᱱᱟ ᱨᱮ ᱚᱵᱷᱤᱡᱳᱜᱽ ᱠᱚ ᱡᱟᱱᱟᱣ ᱠᱟᱫᱟ, ᱡᱟᱦᱟᱸ ᱫᱚ ᱱᱤᱛ ᱦᱟᱹᱵᱤᱡ ᱛᱮ FIR ᱞᱮᱠᱟᱛᱮ ᱨᱤᱥᱤᱵᱷ ᱠᱚᱯᱤ ᱫᱚ ᱵᱟᱝ ᱠᱚ ᱮᱢ ᱟᱠᱟᱫ ᱠᱚᱣᱟ᱾ ᱛᱟᱦᱞᱮ ᱵᱩᱡᱷᱟᱹᱣ ᱛᱟᱵᱚᱱ ᱯᱮ, ᱦᱚᱸᱜᱼᱚᱭ ᱡᱮ ᱥᱟᱱᱛᱟᱞᱤ ᱢᱤᱰᱤᱭᱟᱢ ᱥᱠᱩᱞ ᱨᱮ ᱡᱟᱦᱟᱸᱭ ᱠᱚᱫᱚ ᱟᱵᱚ ᱵᱚᱱ ᱪᱟᱞᱟᱣ ᱢᱟᱱᱟᱣ ᱮᱫᱟ, ᱥᱟᱱᱛᱟᱞᱤ ᱢᱟᱫᱽᱫᱷᱚᱢ ᱛᱮ ᱜᱤᱫᱽᱨᱟᱹ, ᱠᱩᱲᱤ ᱜᱤᱫᱽᱨᱟᱹ ᱦᱳᱠ, ᱠᱚᱲᱟ ᱜᱤᱫᱽᱨᱟᱹ ᱵᱚᱱ ᱯᱟᱲᱦᱟᱣᱮᱫ ᱠᱚᱣᱟ, ᱥᱮ ᱵᱤᱵᱷᱤᱱᱱᱚ ᱡᱟᱭᱜᱟ ᱠᱷᱚᱱ, ᱵᱤᱵᱷᱤᱱᱱᱚ ᱡᱮᱞᱟ ᱠᱷᱚᱱ ᱚᱱᱟ ᱥᱟᱱᱛᱟᱞᱤ ᱢᱤᱰᱤᱭᱟᱢ ᱨᱮ ᱯᱟᱲᱦᱟᱜ ᱞᱟᱹᱜᱤᱫ ᱱᱩᱠᱩ ᱯᱟᱹᱴᱷᱩᱣᱟᱹ ᱜᱤᱫᱽᱨᱟᱹ ᱠᱚ ᱦᱤᱡᱩᱜ ᱠᱟᱱ ᱛᱟᱵᱚᱱᱟ, ᱩᱱᱠᱩ ᱜᱮ ᱡᱩᱫᱤ ᱥᱩᱨᱚᱠᱠᱷᱟ ᱵᱟᱵᱚᱱ ᱮᱢ ᱫᱟᱲᱮᱭᱟᱠᱚᱣᱟ, ᱛᱟᱦᱚᱞᱮ ᱫᱚ ᱪᱤᱠᱟᱛᱮ ᱦᱩᱭᱩᱜᱼᱟ? ᱟᱵᱚ ᱵᱚᱱ ᱵᱟᱲᱟᱭ ᱜᱮᱭᱟ, ᱠᱚᱭᱮᱠ ᱫᱤᱱ ᱠᱷᱚᱱ ᱟᱨ ᱡᱤ ᱠᱚᱨ ᱨᱮᱦᱚᱸ ᱱᱤᱭᱟᱹ ᱢᱚᱦᱤᱞᱟ ᱰᱟᱠᱛᱟᱨ ᱠᱚ ᱨᱮᱯ ᱠᱮᱫᱮ ᱛᱮ ᱜᱚᱴᱟ ᱵᱷᱟᱨᱚᱛ ᱫᱤᱥᱚᱢ ᱨᱮ ᱚᱱᱟ ᱨᱮᱱᱟᱜ ᱟᱱᱫᱳᱞᱚᱱ ᱪᱟᱞᱟᱜ ᱠᱟᱱᱟ᱾ ᱥᱮ ᱯᱩᱨᱵᱚ ᱵᱚᱨᱫᱷᱚᱢᱟᱱ ᱨᱮ ᱟᱵᱚᱨᱮᱱ ᱢᱤᱫᱴᱮᱱ ᱛᱤᱨᱞᱟᱹ ᱦᱚᱯᱚᱱ ᱠᱚ ᱨᱮᱯ ᱜᱚᱡ ᱠᱟᱫᱮ ᱛᱮ ᱚᱱᱟ ᱞᱟᱹᱜᱤᱫ ᱦᱚᱸ ᱟᱵᱚ ᱰᱟᱦᱟᱨ ᱵᱚᱱ ᱡᱟᱸᱜᱮᱭᱮᱫᱟ᱾ ᱛᱟᱦᱚᱞᱮ ᱵᱩᱡᱷᱟᱹᱣ ᱛᱟᱵᱚᱱ ᱯᱮ, ᱱᱚᱰᱮ ᱟᱵᱚᱣᱟᱜ ᱥᱚᱝᱨᱚᱠᱷᱚᱱ ᱨᱮ ᱛᱟᱦᱮᱱ ᱠᱟᱛᱮ ᱟᱵᱚᱨᱮᱱ ᱛᱤᱨᱞᱟᱹ ᱦᱚᱯᱚᱱ ᱪᱮᱛᱟᱱ ᱱᱚᱝᱠᱟ ᱟᱵᱚ ᱜᱮ ᱨᱮᱯ ᱵᱚᱱ ᱪᱟᱞᱟᱣ ᱮᱫᱟ᱾ ᱱᱤᱭᱟᱹ ᱞᱟᱹᱜᱤᱫ ᱫᱚ ᱚᱠᱚᱭ ᱴᱷᱮᱱ ᱫᱟᱹᱵᱤ ᱵᱚᱱ ᱫᱚᱦᱚᱭᱟ ᱟᱨ ᱚᱠᱚᱭ ᱪᱮᱫ, ᱚᱠᱟᱴᱟᱜ ᱰᱟᱦᱟᱨ ᱵᱚᱱ ᱮᱥᱮᱫᱟ, ᱚᱠᱟᱴᱟᱜ ᱫᱤᱱ ᱵᱚᱱ ᱴᱷᱤᱠᱟ, ᱥᱮ ᱚᱠᱟᱴᱟᱜ ᱛᱤᱱ ᱢᱟᱨᱟᱝ ᱡᱟᱛᱤᱭᱚ ᱥᱚᱲᱚᱠ ᱠᱟᱱᱟ ᱥᱮ ᱨᱮᱞ ᱯᱚᱛᱷ ᱵᱚᱱ ᱚᱵᱚᱨᱳᱫᱷᱟ? ᱵᱩᱡᱷᱟᱹᱣ ᱛᱟᱵᱚᱱ ᱯᱮ᱾ ᱚᱵᱚᱥᱥᱳᱭ ᱟᱯᱮᱭᱟᱜ ᱢᱚᱛᱟᱢᱚᱛ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ ᱟᱨ ᱱᱤᱭᱟᱹ ᱵᱷᱤᱰᱤᱭᱳ ᱡᱟᱹᱥᱛᱤ ᱠᱷᱚᱱ ᱡᱟᱹᱥᱛᱤ ᱵᱟᱲᱟᱭ ᱦᱚᱪᱚ ᱠᱚ ᱛᱟᱵᱚᱱ ᱯᱮ᱾ ᱪᱮᱫᱟᱜ ᱥᱮ ᱱᱤᱭᱟᱹ ᱫᱚ ᱟᱹᱰᱤ ᱫᱩᱠᱠᱷᱚᱫᱟᱭᱚᱠ ᱜᱷᱚᱴᱚᱱᱟ ᱠᱟᱱᱟ, ᱡᱟᱦᱟᱸ ᱨᱮᱫᱚ ᱟᱵᱚ ᱫᱚ ᱨᱚᱠᱠᱷᱚᱠ ᱨᱮᱱᱟᱜ ᱩᱪᱤᱛ ᱛᱟᱵᱚᱱ, ᱚᱸᱰᱮ ᱠᱤᱱᱛᱩ ᱠᱟᱹᱴᱤᱡ ᱠᱟᱹᱴᱤᱡ ᱢᱟᱹᱭ ᱛᱟᱠᱚ ᱡᱟᱦᱟᱸᱭ ᱫᱚ ᱯᱟᱨᱚᱢᱮᱱ ᱵᱚᱪᱷᱚᱨ ᱜᱮ ᱢᱟᱫᱽᱫᱷᱚᱢᱤᱠ ᱠᱚ ᱮᱢ ᱠᱮᱫᱟ, 11 ᱨᱮᱠᱚ ᱯᱟᱲᱦᱟᱜ ᱠᱟᱱ ᱛᱟᱵᱚᱱᱟ, ᱩᱱᱠᱩ ᱦᱚᱸ ᱠᱤᱱᱛᱩ ᱥᱩᱨᱚᱠᱠᱷᱟ ᱵᱟᱹᱱᱩᱜ ᱠᱚᱣᱟ, ᱩᱱᱠᱩ ᱜᱮ ᱩᱱᱠᱩ ᱪᱮᱛᱟᱱ ᱨᱮᱵᱚᱱ ᱱᱟᱦᱟᱪᱟᱨ ᱮᱫᱟ᱾ ᱥᱮ ᱟᱡ ᱜᱚᱜᱚ ᱟᱡ ᱵᱟᱵᱟ ᱪᱮᱫ ᱠᱤᱱ ᱚᱵᱷᱤᱡᱳᱜᱽ ᱮᱫᱟ, ᱚᱱᱟᱧ ᱟᱸᱡᱚᱢ ᱦᱚᱪᱚ ᱵᱚᱱ ᱛᱟᱵᱚᱱᱟ᱾ ᱢᱟᱹᱭ ᱱᱤᱛᱚᱜ ᱪᱮᱫ ᱞᱮᱠᱟ ᱦᱮᱱᱟᱜ ᱠᱟᱫᱮᱭᱟ? ᱱᱤᱛᱚᱜ ᱫᱚ ᱟᱹᱰᱤ ᱢᱚᱡᱽ ᱫᱚ ᱵᱟᱹᱱᱩᱭᱟ᱾ ᱟᱪᱪᱷᱟ᱾ ᱢᱟᱱᱮ ᱨᱟᱱ ᱠᱚᱦᱚᱸ ᱵᱟᱠᱚ ᱮᱢ ᱞᱮᱱᱟ, ᱛᱤ ᱡᱟᱸᱜᱟ ᱦᱚᱲᱢᱚ ᱦᱟᱹᱥᱩᱭᱮᱫᱮᱭᱟ᱾ ᱪᱮᱫ ᱞᱮᱠᱟ ᱠᱟᱛᱮ ᱯᱮ ᱵᱟᱰᱟᱭ ᱧᱟᱢ ᱠᱮᱫᱟ ᱟᱯᱮ ᱡᱮ ᱢᱟᱹᱭ ᱪᱮᱛᱟᱱ ᱨᱮ ᱱᱚᱝᱠᱟ ᱱᱟᱦᱟᱪᱟᱨ ᱦᱩᱭ ᱠᱟᱱᱟ? ᱚᱱᱟ ᱛᱷᱚᱲᱟ ᱞᱟᱹᱭ ᱢᱮᱥᱮ᱾ ᱯᱨᱚᱛᱷᱚᱢ ᱫᱚ ᱞᱮ ᱜᱤᱫᱽᱨᱟᱹ ᱮᱱᱛᱮ ᱯᱷᱳᱱ ᱠᱮᱫᱟ ᱠᱚ ᱤᱭᱟᱹ ᱠᱷᱚᱡ, ᱦᱟᱱᱟ ᱪᱚᱨᱫᱤᱜᱷᱤ ᱠᱷᱚᱡ᱾ ᱚᱱᱟ ᱫᱚ ᱛᱤᱥ ᱠᱚ ᱯᱷᱳᱱ ᱠᱮᱫᱟ? ᱚᱱᱟ ᱫᱚ ᱵᱨᱤᱦᱚᱥᱯᱚᱛᱤᱵᱟᱨ ᱦᱤᱞᱳᱜ ᱠᱚ ᱯᱷᱳᱱ ᱠᱮᱫᱟ᱾ ᱟᱪᱪᱷᱟ᱾ ᱵᱨᱤᱦᱚᱥᱯᱚᱛᱤᱵᱟᱨ ᱦᱤᱞᱳᱜ ᱠᱚ ᱯᱷᱳᱱ ᱠᱮᱫᱟ, ᱢᱮᱱ ᱫᱟᱠᱚ ᱨᱩᱣᱟᱹᱜ ᱠᱟᱱᱟ, ᱤᱫᱤᱭᱮᱯᱮ, ᱪᱮᱫ ᱞᱮᱠᱟᱭ ᱨᱩᱣᱟᱹᱜ ᱠᱟᱱᱟ, ᱞᱟᱡ ᱦᱟᱹᱥᱩᱭᱮᱫᱮᱭᱟ᱾ ᱚᱱᱠᱟ ᱢᱮᱱ ᱛᱮᱞᱮ ᱟᱹᱜᱩ ᱠᱮᱫᱮᱭᱟ, ᱟᱞᱮ ᱫᱚ ᱞᱟᱡ ᱦᱟᱹᱥᱩ ᱜᱮ ᱛᱚᱞᱮ ᱵᱟᱲᱟᱭᱟ᱾ ᱟᱫᱚ ᱟᱡ ᱵᱟᱵᱟ ᱟᱨ ᱟᱡ ᱡᱤ ᱠᱤᱱ ᱪᱟᱞᱟᱣ ᱮᱱᱟ, ᱟᱹᱜᱩ ᱠᱮᱫᱮᱭᱟᱠᱤᱱ᱾ ᱟᱫᱚ ᱚᱸᱰᱮ ᱜᱮ ᱢᱤᱫᱴᱮᱡ ᱤᱧ ᱦᱟᱛᱟᱝ ᱮᱨᱟ ᱦᱚᱲᱮ ᱦᱮᱱᱟᱭᱟ, ᱟᱡ ᱨᱮᱱ ᱠᱩᱲᱤ ᱠᱚ ᱥᱤᱫᱟᱨ ᱠᱟᱫᱮᱭᱟ᱾ ᱟᱫᱚ ᱚᱸᱰᱮ ᱦᱚᱦᱚ ᱟᱹᱫᱤᱧᱟ ᱟᱨ ᱱᱤᱭᱟᱹ ᱠᱟᱛᱷᱟ ᱫᱚᱭ ᱞᱟᱹᱭ ᱟᱹᱫᱤᱧᱟ᱾ ᱤᱧ ᱫᱚ ᱵᱟᱭ ᱞᱟᱹᱭ ᱠᱟᱣᱫᱤᱧᱟ ᱩᱱᱤ ᱜᱤᱫᱽᱨᱟᱹ ᱫᱚ, ᱵᱟᱹᱧ ᱥᱮᱱ ᱠᱟᱱ ᱛᱟᱦᱮᱱ ᱤᱧ ᱢᱟ᱾ ᱚᱠᱚᱭ ᱞᱟᱦᱟᱭ ᱞᱟᱹᱭ ᱟᱫᱮᱭᱟ ᱡᱮ ᱱᱚᱝᱠᱟ ᱤᱧ ᱪᱮᱛᱟᱱ ᱨᱮ ᱱᱚᱝᱠᱟ ᱠᱚ ᱱᱟᱦᱟᱪᱟᱨ ᱠᱟᱫᱟ? ᱤᱭᱟᱹ, ᱪᱮᱫ ᱠᱟᱹᱪᱤᱭᱟᱹ ᱨᱮᱱ ᱵᱚᱞᱮ, ᱯᱮᱭᱟ ᱦᱚᱲ ᱜᱮ ᱦᱩᱭᱩᱜᱼᱟ᱾ ᱨᱟᱡᱤᱵ ᱟᱡ ᱦᱤᱞᱤ ᱜᱮ ᱠᱟᱱᱟᱭ, ᱩᱱᱤ ᱜᱮ ᱦᱩᱭᱩᱜᱼᱟ᱾ ᱚ, ᱟᱪᱪᱷᱟ, ᱟᱫᱚ ᱩᱱᱤ ᱫᱚ, ᱦᱮᱸ, ᱩᱱᱤ ᱞᱟᱹᱭ ᱟᱹᱫᱤᱧᱟ, ᱟᱫᱚ ᱩᱱᱤ ᱫᱚ ᱡᱚᱛᱚ ᱫᱚ ᱵᱟᱭ ᱞᱟᱹᱭ ᱠᱟᱣᱫᱤᱧᱟ᱾ ᱠᱷᱟᱹᱞᱤ ᱪᱮᱫ ᱠᱚᱪᱚ ᱡᱷᱟᱴᱮᱭᱟ ᱡᱷᱩᱴᱤ ᱠᱤᱫᱤᱧᱟ, ᱤᱱᱟᱹᱜᱮᱭ ᱞᱟᱹᱭ ᱠᱟᱣᱫᱤᱧᱟ᱾ ᱟᱫᱚ ᱤᱧ, ᱩᱱᱤ ᱞᱟᱹᱭ ᱟᱹᱫᱤᱧ ᱠᱷᱟᱡ ᱤᱧ ᱦᱚᱸ ᱵᱚᱦᱚᱜ ᱛᱮ ᱨᱟᱸᱜᱟᱣ ᱨᱟᱠᱟᱵ ᱮᱱ ᱛᱤᱧᱟᱹ, ᱢᱟ ᱜᱤᱫᱽᱨᱟᱹ ᱠᱩᱞᱤ᱾ ᱜᱤᱫᱽᱨᱟᱹᱧ ᱠᱩᱞᱤ ᱠᱮᱫᱮᱭᱟ, ᱩᱱᱤ ᱡᱚᱛᱚ ᱠᱟᱛᱷᱟ, ᱡᱚᱛᱚ ᱰᱤᱴᱮᱞᱥ ᱮ ᱞᱟᱹᱭ ᱟᱹᱫᱤᱧᱟ᱾ ᱱᱚᱝᱠᱟ ᱱᱚᱝᱠᱟ, ᱤᱧ ᱦᱚᱸᱧ ᱠᱩᱞᱤ ᱤᱫᱤᱭᱮᱫᱮᱭᱟ ᱥᱮ ᱵᱟᱝ᱾ ᱟᱪᱪᱷᱟ, ᱡᱚᱠᱷᱚᱱ ᱧᱤᱫᱟᱹ ᱵᱮᱞᱟ ᱚᱱᱟ ᱜᱷᱚᱴᱚᱱᱟ ᱫᱚ ᱜᱷᱚᱴᱟᱣ ᱠᱟᱱᱟ ᱥᱮ ᱫᱤᱱ ᱵᱮᱞᱟ ᱞᱟᱹᱭᱟᱫ ᱢᱮᱭᱟ ᱡᱮ ᱛᱤᱱ ᱥᱚᱢᱚᱭ ᱚᱱᱠᱟ? ᱦᱮᱸ, ᱧᱤᱫᱟᱹ ᱜᱮ ᱠᱩᱞᱤᱭᱮᱫᱤᱧ ᱜᱤᱫᱽᱨᱟᱹ, ᱢᱮᱱᱮᱫ ᱠᱟᱱᱟᱭ, ᱤᱧ ᱫᱚᱧ ᱡᱟᱹᱯᱤᱫ ᱠᱟᱫᱟ, ᱵᱟᱹᱧ ᱫᱤᱥᱟᱹᱣ ᱠᱟᱫᱮᱭᱟ, ᱚᱱᱠᱟᱭ ᱫᱟᱭ᱾ ᱛᱟᱭᱚᱢ ᱛᱮᱧ ᱫᱤᱥᱟᱹ ᱠᱮᱫᱮ ᱠᱷᱟᱡ ᱫᱚ ᱚᱱᱮ ᱢᱚᱪᱟ ᱠᱚ ᱵᱚᱞᱮ ᱮᱥᱮᱫ ᱠᱮᱫᱮᱭᱟ, ᱚᱱᱠᱟᱭ ᱞᱟᱹᱭ᱾ ᱧᱤᱫᱟᱹᱣᱟᱜ ᱠᱟᱛᱷᱟ᱾ ᱦᱚᱲ ᱫᱚ ᱪᱮᱫ ᱞᱮᱠᱟᱧ ᱞᱟᱹᱭ ᱠᱟᱜ ᱠᱚᱣᱟ? ᱦᱚᱲ ᱫᱚ ᱵᱟᱹᱧ ᱞᱟᱹᱭ ᱞᱟᱦᱟ ᱠᱟᱜ ᱠᱚᱣᱟ, ᱢᱟᱥᱴᱟᱨ ᱜᱤᱧ ᱞᱟᱹᱭ ᱞᱟᱦᱟ ᱠᱟᱜ ᱠᱚᱣᱟ᱾ ᱢᱟᱥᱴᱟᱨ ᱜᱤᱧ ᱞᱟᱹᱭ ᱞᱟᱦᱟ ᱠᱟᱜ ᱠᱚᱣᱟ ᱦᱚᱲ ᱫᱚ᱾ ᱢᱤᱫᱴᱮᱡ ᱫᱤᱞᱤᱯ ᱢᱟᱦᱟᱥᱚᱭ ᱦᱩᱭᱩᱜ ᱠᱟᱱᱟ, ᱩᱱᱤ ᱦᱚᱸ ᱟᱞᱮ ᱨᱮᱱ ᱠᱟᱱ ᱜᱮᱭᱟ᱾ ᱟᱨ ᱚᱲᱟᱜ ᱨᱮ ᱵᱚᱞᱮ ᱤᱨᱤᱞᱤᱧ ᱠᱚᱲᱟ ᱢᱮᱱᱟᱭᱟ, ᱩᱱᱤ ᱫᱚ ᱩᱱᱤ ᱡᱮᱴᱩ ᱢᱟᱦᱟᱥᱚᱭ ᱞᱟᱹᱭ ᱞᱟᱦᱟ ᱠᱟᱣᱫᱮᱭᱟ᱾ ᱤᱱᱟᱹ ᱠᱟᱛᱮᱫ ᱫᱚ ᱫᱤᱞᱤᱯ ᱢᱟᱦᱟᱥᱚᱭ ᱫᱚ ᱟᱵᱟᱨ ᱚᱱᱟ ᱥᱠᱩᱞ ᱨᱮᱱ ᱦᱮᱰ ᱢᱟᱦᱟᱥᱚᱭ ᱠᱟᱱᱟᱭ, ᱟᱵᱟᱨ ᱴᱤᱭᱩᱥᱚᱱᱮ ᱦᱮᱡ ᱮᱱᱟ, ᱩᱱᱤ ᱫᱚ ᱟᱹᱞᱤᱧ ᱴᱷᱮᱡ ᱠᱩᱞᱤ ᱵᱟᱲᱟ ᱠᱮᱫ ᱞᱤᱧᱟᱭ ᱪᱮᱫ ᱠᱚ ᱦᱟᱱᱠᱟ ᱠᱚ᱾ ᱪᱮᱫᱟᱜ ᱮᱢ ᱢᱮᱱᱟ, ᱠᱩᱞᱤ ᱡᱚᱠᱷᱚᱡ ᱫᱚ ᱤᱧ ᱫᱚ ᱵᱟᱹᱧ ᱨᱚᱲ ᱫᱟᱲᱮ ᱠᱟᱣᱫᱟ᱾ ᱩᱱᱤ ᱴᱷᱮᱡ ᱜᱮ ᱠᱟᱡᱟᱠ ᱤᱧ ᱨᱟᱜ ᱟᱠᱟᱫᱟᱧ, ᱨᱟᱜ ᱮᱫ ᱛᱟᱦᱮᱱᱟᱹᱧ ᱠᱟᱡᱟᱠ᱾ ᱟᱫᱚ ᱛᱟᱭᱚᱢ ᱛᱮ ᱟᱨᱦᱚᱸ ᱠᱩᱞᱤ ᱵᱟᱲᱟ ᱠᱟᱛᱮ ᱢᱮᱱᱫᱟ, ᱦᱮᱸ, ᱤᱧ ᱫᱚ ᱱᱚᱝᱠᱟ ᱦᱩᱭᱱᱟ, ᱡᱚᱛᱚ ᱩᱱᱤ ᱜᱮᱞᱮ ᱵᱷᱚᱨᱥᱟᱣᱟᱭ ᱠᱟᱱ ᱛᱟᱦᱮᱱᱟ, ᱱᱚᱝᱠᱟ ᱦᱩᱭᱩᱜ ᱫᱚ ᱛᱤᱥ ᱦᱚᱸ ᱵᱟᱹᱧ ᱵᱟᱰᱟᱭᱟ, ᱚᱱᱠᱟᱭ ᱫᱟᱭ, ᱚᱱᱟ ᱠᱚ ᱠᱟᱛᱷᱟᱭ ᱞᱟᱹᱭᱫᱟ᱾ ᱦᱟᱯᱮ ᱦᱟᱸᱜ, ᱤᱧ ᱦᱚᱸᱧ ᱞᱟᱹᱭᱟᱢ ᱜᱮ ᱛᱷᱚᱲᱟ᱾ ᱤᱧ ᱦᱟᱸᱜ ᱤᱧ ᱯᱷᱳᱱ ᱞᱮᱫᱟ ᱩᱱᱠᱩ ᱤᱭᱟᱹ ᱴᱷᱮᱱ, ᱩᱱᱠᱩ ᱡᱟᱦᱟᱸᱭ ᱦᱟᱸᱜ ᱚᱸᱰᱮ ᱤᱭᱟᱹ ᱠᱚ ᱦᱮᱱᱟᱜ ᱠᱚᱣᱟ, ᱪᱟᱞᱟᱣ ᱢᱟᱱᱟ ᱠᱚ, ᱩᱱᱠᱩ ᱠᱚ ᱚᱱᱠᱟᱭᱮᱫᱟ, ᱵᱚᱞᱮ ᱨᱮᱯ ᱫᱚ ᱵᱟᱭ ᱨᱮᱯ ᱠᱟᱫᱮᱭᱟ, ᱪᱷᱩᱴᱭᱟᱹᱣ ᱞᱮᱫᱮᱭᱟᱭ ᱫᱤᱱᱮᱨ ᱵᱮᱞᱟ, ᱚᱱᱟ ᱫᱚ ᱚᱱᱠᱟ ᱠᱚ ᱢᱮᱱᱫᱟ᱾ ᱟᱫᱚ ᱚᱱᱟ ᱠᱟᱛᱷᱟ ᱢᱟ ᱟᱠᱚ ᱦᱚᱸᱠᱚ ᱦᱮᱡ ᱞᱮᱱ ᱦᱚᱞᱟ, ᱟᱫᱚ ᱚᱱᱟ ᱠᱟᱛᱷᱟ ᱢᱟᱠᱚ ᱢᱮᱱᱮᱫ ᱜᱮ᱾ ᱟᱨ ᱜᱤᱫᱽᱨᱟᱹ ᱫᱚ ᱚᱠᱟ ᱞᱮ ᱟᱹᱣᱲᱤ ᱜᱮᱭ ᱞᱟᱹᱭᱟ ᱥᱮ ᱪᱮᱫ ᱮᱢ ᱢᱮᱱᱫᱟ? ᱢᱟ ᱞᱟᱹᱭ ᱢᱮ᱾ ᱦᱮᱸ ᱜᱮᱛᱚ᱾ ᱚᱠᱚᱭᱮ ᱚᱱᱠᱟᱭ ᱪᱷᱩᱴᱭᱟᱹᱣᱮᱭᱟᱭ, ᱚᱱᱠᱟᱭᱮᱭᱟᱭ, ᱩᱱᱤ ᱫᱚ ᱟᱹᱣᱲᱤ ᱜᱮᱭ ᱞᱟᱹᱭᱟ? ᱩᱱᱤ ᱫᱚ ᱠᱩᱢᱵᱽᱲᱩ ᱫᱚ ᱛᱤᱥ ᱨᱮᱜᱮ ᱵᱟᱭ ᱞᱟᱹᱭᱟ ᱱᱤᱭᱟᱹ ᱠᱟᱛᱷᱟ᱾ ᱟᱪᱪᱷᱟ, ᱚᱱᱮ ᱡᱮ ᱛᱷᱟᱱᱟ ᱨᱮᱯᱮ ᱠᱮᱥ ᱠᱮᱜᱼᱟ ᱦᱟᱸᱜ, ᱚᱱᱟ ᱨᱮᱱᱟᱜ ᱨᱚᱥᱤᱫ ᱫᱚᱠᱚ ᱮᱢ ᱠᱟᱜ ᱯᱮᱭᱟ ᱥᱮ ᱵᱟᱝ? ᱵᱟᱠᱚ ᱮᱢ ᱠᱟᱜ ᱞᱮᱭᱟ᱾ ᱟᱨ ᱠᱮᱥ ᱫᱚ ᱚᱵᱷᱤᱡᱳᱜᱽ ᱫᱚᱯᱮ ᱚᱵᱷᱤᱡᱳᱜᱽ ᱠᱟᱜ ᱜᱮᱭᱟ ᱛᱷᱟᱱᱟ ᱨᱮ, ᱦᱮᱸ? ᱦᱮᱸ, ᱦᱮᱸ᱾ ᱥᱟᱥᱟᱵ ᱦᱚᱸᱠᱚ ᱪᱟᱞᱟᱣ ᱞᱮᱱ ᱜᱮᱭᱟ᱾ ᱟᱪᱪᱷᱟ, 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 ᱟᱪᱪᱷᱟ᱾ ᱥᱟᱵ ᱠᱚ ᱪᱟᱞᱟᱣ ᱞᱮᱱᱟ, ᱵᱟᱝ ᱫᱚ ᱥᱟᱹᱨᱤ ᱥᱮ ᱱᱟᱥᱮ, ᱚᱱᱟ ᱫᱚ ᱮᱱᱛᱮᱫ ᱚᱠᱚᱭ ᱞᱟᱹᱭ ᱫᱟᱲᱮᱭᱟᱜᱼᱟ᱾ ᱞᱟᱹᱭ ᱫᱟᱠᱚ ᱱᱤᱛᱚᱜ ᱜᱮ ᱱᱚᱸᱰᱮ ᱜᱮ ᱛᱟᱦᱮᱸ ᱠᱟᱱᱟ, ᱦᱟᱹᱱᱤ ᱫᱟᱹᱲ ᱠᱮᱫᱟ ᱜᱟᱹᱰᱤ ᱧᱮᱞ ᱛᱮ᱾ ᱩᱱᱠᱩ ᱦᱚᱸ ᱵᱟᱠᱚ ᱧᱮᱞ ᱠᱟᱫᱮᱭᱟ ᱧᱮᱞ ᱫᱚ ᱡᱟᱹᱱᱤᱡ᱾ ᱛᱟᱦᱞᱮ ᱟᱢ ᱫᱚ ᱯᱩᱨᱟᱹᱯᱩᱨᱤ ᱞᱟᱹᱭ ᱠᱟᱜ ᱢᱮᱭᱟ ᱡᱮ ᱧᱤᱫᱟᱹ ᱵᱮᱞᱟ ᱦᱮᱸ, ᱤᱧ ᱫᱚ ᱯᱩᱨᱟᱹᱯᱩᱨᱤ ᱞᱟᱹᱭ ᱠᱟᱣᱫᱤᱧᱟ᱾ ᱤᱧ ᱠᱩᱞᱤᱭᱮᱫᱮᱭᱟ, "ᱪᱮᱫ ᱮᱢ ᱦᱚᱨᱚᱜ ᱠᱟᱜ ᱛᱟᱦᱮᱱᱟ ᱧᱤᱫᱟᱹ ᱵᱚᱞᱮ?" ᱚᱱᱠᱟᱧ ᱞᱟᱹᱭᱟᱭ ᱠᱟᱱᱟ᱾ ᱢᱤᱛᱟᱹᱧ ᱠᱟᱱᱟᱭ, "ᱯᱷᱚᱨᱚᱠ ᱤᱧ ᱦᱚᱨᱚᱜ ᱠᱟᱜ ᱛᱟᱦᱮᱱᱟ, ᱞᱮᱜᱤᱱᱥ ᱦᱚᱸ ᱵᱟᱹᱧ ᱦᱚᱨᱚᱜ ᱠᱟᱜ ᱛᱟᱦᱮᱱᱟ, ᱠᱷᱟᱹᱞᱤ ᱯᱮᱱᱴ ᱜᱤᱧ ᱦᱚᱨᱚᱜ ᱠᱟᱜ ᱛᱟᱦᱮᱱᱟ", ᱚᱱᱠᱟᱭ ᱫᱟᱭ᱾ ᱚᱱᱠᱟᱭ ᱞᱟᱹᱭ ᱠᱟᱱᱟ᱾ ᱟᱨ ᱦᱚᱞᱟ ᱦᱚᱸ ᱛᱷᱟᱱᱟ ᱨᱮᱠᱚ ᱠᱩᱞᱤ ᱠᱟᱫᱤᱧᱟ᱾ ᱚᱱᱠᱟ ᱜᱤᱧ ᱞᱟᱹᱭ ᱠᱟᱜ ᱠᱚᱣᱟ ᱡᱮ ᱞᱮᱜᱤᱱᱥ ᱫᱚ ᱵᱟᱭ ᱦᱚᱨᱚᱜ ᱠᱟᱫᱟ, ᱯᱮᱱᱴ ᱜᱮᱭ ᱦᱚᱨᱚᱜ ᱠᱟᱜ ᱛᱟᱦᱮᱱᱟ, ᱯᱷᱚᱨᱚᱠ ᱮ ᱦᱚᱨᱚᱜ᱾ ᱛᱷᱟᱱᱟ ᱨᱮᱦᱚᱸ ᱚᱱᱠᱟ ᱜᱤᱧ ᱞᱟᱹᱭ ᱠᱟᱫᱟ ᱤᱧ ᱫᱚ᱾ ᱟᱫᱚ ᱦᱚᱞᱟ ᱫᱚ ᱪᱮᱫᱟᱜ ᱯᱮ ᱛᱷᱟᱱᱟ ᱨᱮᱫᱚ ᱯᱮ ᱤᱭᱟᱹ ᱠᱮᱫᱟ? ᱥᱚᱸᱜᱮ ᱥᱚᱸᱜᱮ ᱛᱮ ᱤᱭᱟᱹ ᱦᱩᱭ ᱠᱚᱜᱼᱟ ᱛᱚ ᱚᱱᱟ ᱫᱚ, ᱠᱮᱥ ᱦᱩᱭ ᱠᱚᱜᱼᱟ, ᱡᱮᱫᱤᱱ ᱯᱮ ᱵᱟᱰᱟᱭ ᱧᱟᱢ ᱠᱮᱫᱟ ᱤᱱ ᱦᱤᱞᱳᱜ ᱜᱮ᱾ ᱟᱫᱚ ᱤᱱ ᱦᱤᱞᱳᱜ ᱪᱮᱫᱟᱜ ᱵᱟᱯᱮ ᱠᱮᱥ ᱞᱮᱫᱟ? ᱟᱫᱚ ᱤᱱ ᱦᱤᱞᱳᱜ ᱟᱡ ᱵᱟᱵᱟ ᱦᱚᱸᱭ ᱢᱮᱱᱫᱟ, ᱦᱟᱯᱮ ᱚᱲᱟᱜ ᱨᱮ ᱢᱮᱱᱟᱭᱟ, ᱡᱮᱦᱮᱛᱩ ᱟᱡ ᱢᱟᱢᱟ ᱠᱟᱱᱟᱭ ᱱᱤᱡᱮᱛᱩ ᱢᱚᱦᱟᱥᱚᱭ ᱫᱚ, ᱩᱱᱤ ᱵᱚᱱ ᱠᱩᱞᱤ ᱠᱟᱭ ᱜᱮ, ᱚᱱᱠᱟᱭ ᱫᱟᱭ᱾ ᱚᱱᱟᱛᱮ ᱞᱟᱹᱭ ᱦᱚᱸ ᱨᱟᱡᱤᱵ ᱦᱚᱸ ᱟᱹᱞᱤᱧ ᱥᱚᱸᱜᱮ ᱜᱮᱭ ᱛᱟᱦᱮᱸ ᱠᱟᱱᱟ᱾ ᱨᱟᱡᱤᱵ ᱜᱮ ᱮᱜᱮᱨᱮᱫ ᱞᱤᱧᱟ, "ᱪᱮᱫᱟᱜ ᱵᱟᱵᱮᱱ ᱞᱟᱹᱭᱫᱟ?" ᱟᱫᱚ ᱥᱟᱹᱨᱤᱱᱟᱜ ᱜᱮ ᱵᱟᱹᱞᱤᱧ ᱞᱟᱹᱭ ᱠᱟᱣᱫᱮᱭᱟ ᱤᱧ ᱫᱚ᱾ ᱟᱨ ᱩᱱᱤ ᱢᱮᱱᱫᱟ, "ᱟᱠ ᱵᱟᱠ ᱧᱤᱫᱟᱹ", ᱟᱫᱚ ᱪᱤᱠᱟᱭᱮᱱᱟ ᱧᱤᱫᱟᱹ ᱫᱚ? ᱛᱷᱟᱱᱟ ᱯᱩᱞᱤᱥ ᱦᱚᱲ ᱫᱚ ᱧᱤᱫᱟᱹ ᱧᱩᱛ ᱜᱮᱠᱚ ᱪᱟᱞᱟᱜᱼᱟ᱾ ᱵᱟᱝ, ᱦᱚᱸᱜᱼᱚ ᱱᱤᱭᱟᱹ ᱡᱤᱱᱤᱥ ᱫᱚ ᱪᱮᱫ ᱞᱮᱠᱟ, 24 ᱜᱷᱚᱱᱴᱟ ᱢᱚᱫᱽᱫᱷᱮ ᱨᱮ ᱡᱩᱫᱤ ᱚᱱᱟ ᱯᱮ ᱤᱭᱟᱹ ᱫᱟᱲᱮ ᱞᱮᱠᱷᱟᱡ, ᱠᱮᱥ ᱫᱟᱲᱮ ᱞᱮᱠᱷᱟᱡ, ᱛᱟᱦᱚᱞᱮ ᱫᱚ ᱮᱠᱫᱚᱢᱮ ᱥᱟᱵ ᱧᱟᱢ ᱠᱚᱣᱟ ᱩᱱᱤ, ᱥᱟᱹᱨᱤ ᱥᱮ ᱮᱲᱮ ᱜᱮᱭ ᱞᱟᱹᱭᱫᱟ ᱥᱮ ᱥᱟᱹᱨᱤᱱᱟᱜ, ᱚᱱᱟ ᱠᱚ ᱵᱟᱱᱟᱨ ᱥᱟᱵ ᱧᱟᱢ ᱠᱚᱣᱟ᱾ ᱟᱫᱚ ᱱᱤᱛᱚᱜ ᱫᱚ ᱡᱮᱦᱮᱛᱩ ᱫᱮᱨᱤᱭᱮᱱᱟ, ᱟᱫᱚ ᱚᱱᱟ ᱨᱮᱱᱟᱜ ᱯᱨᱚᱢᱟᱱ ᱫᱚ ᱦᱟᱸᱜ ᱱᱤᱛᱚᱜ ᱦᱟᱸᱜ ᱩᱱᱠᱩ ᱯᱩᱞᱤᱥ ᱵᱟᱝ ᱠᱚ ᱧᱟᱢᱟ᱾ ᱚᱱᱟ ᱛᱮᱜᱮ ᱩᱱᱟᱹᱜ ᱠᱟᱡᱟᱠ ᱫᱚᱠᱚ ᱠᱩᱞᱤ ᱠᱟᱱᱟ ᱩᱱᱠᱩ ᱦᱚᱸ᱾ ᱢᱮᱱᱫᱟ ᱵᱚᱞᱮ 12 ᱛᱟᱹᱨᱤᱠᱷ ᱨᱮ ᱦᱩᱭ ᱠᱟᱱᱟ ᱟᱨ ᱛᱮᱦᱮᱧ ᱢᱟᱱᱮ᱾ ᱟᱪᱪᱷᱟ, ᱱᱤᱛᱚᱜ ᱪᱮᱫ ᱵᱮᱱ ᱠᱷᱚᱡᱚᱜ ᱠᱟᱱᱟ ᱟᱵᱮᱱ, ᱟᱵᱮᱱ ᱜᱟᱨᱡᱮᱱ ᱜᱤᱨᱟᱹ ᱪᱮᱫ ᱵᱮᱱ ᱠᱷᱚᱡᱚᱜ ᱠᱟᱱᱟ, ᱩᱱᱤ ᱡᱟᱛᱮ ᱥᱟᱥᱛᱤ ᱧᱟᱢ? ᱛᱚᱵᱮ ᱟᱫᱚ ᱪᱮᱫ ᱟᱵᱚ ᱫᱚᱵᱚᱱ ᱠᱷᱚᱡᱚᱜᱼᱟ? ᱟᱵᱚ ᱫᱚ ᱚᱱᱟ ᱜᱮᱛᱚ ᱵᱚᱱ ᱠᱷᱚᱡᱚᱜᱼᱟ᱾ ᱟᱪᱪᱷᱟ, ᱟᱨ ᱢᱤᱫᱴᱮᱱ ᱠᱟᱛᱷᱟ, ᱮᱱ ᱦᱤᱞᱳᱜ ᱡᱮ ᱪᱟᱞᱟᱣ ᱱᱟᱠᱚ ᱱᱩᱠᱩ ᱦᱟᱸᱜ ᱤᱭᱟᱹ ᱠᱷᱚᱡ, ᱚᱱᱟ ᱦᱳᱥᱴᱮᱞ ᱠᱷᱚᱡ ᱤᱭᱟᱹ ᱠᱚ ᱪᱟᱞᱟᱣ ᱱᱟ, ᱚᱲᱟᱜ ᱠᱷᱚᱡ ᱵᱚᱞᱮ ᱵᱟᱝ? ᱦᱮᱸ, ᱦᱮᱸ, ᱮᱱ ᱦᱤᱞᱳᱜ ᱪᱮᱫ ᱠᱚ ᱜᱟᱞᱢᱟᱨᱟᱣ ᱯᱮᱭᱟ ᱩᱱᱠᱩ? ᱟᱞᱮ ᱴᱷᱮᱡ, ᱟᱞᱮ ᱚᱲᱟᱜ ᱨᱮ? ᱜᱟᱞᱢᱟᱨᱟᱣ ᱠᱮᱜᱼᱟ ᱠᱚ ᱩᱱᱠᱩ ᱫᱚ ᱯᱷᱟᱭᱥᱟᱞᱟᱭ ᱵᱚᱱ ᱤᱱᱟᱹᱜᱮ᱾ ᱪᱮᱫ ᱞᱮᱠᱟ ᱠᱟᱛᱮ ᱵᱚᱱ ᱯᱷᱟᱭᱥᱟᱞᱟᱭᱟ? ᱠᱚ ᱢᱮᱱᱫᱟ, ᱩᱱᱠᱩ ᱫᱚᱠᱚ ᱢᱮᱱᱫᱟ, ᱯᱷᱟᱭᱥᱟᱞᱟᱭ ᱵᱚᱱ, ᱵᱟᱵᱚᱱ ᱞᱟᱹᱴᱩᱭᱟ, ᱠᱩᱲᱤ ᱜᱤᱫᱽᱨᱟᱹ ᱦᱚᱸᱭ ᱨᱚᱴᱟᱜᱼᱟ᱾ ᱵᱟᱵᱚᱱ ᱯᱷᱟᱭᱥᱟᱞᱟᱭᱟ, ᱠᱩᱲᱤ ᱜᱤᱫᱽᱨᱟᱹᱭ ᱨᱚᱴᱟᱜᱼᱟ᱾ ᱩᱱᱤ ᱦᱚᱧᱦᱟᱨᱤᱧ ᱢᱮᱱᱫᱟ, ᱡᱮᱴᱩ ᱢᱟᱦᱟᱥᱚᱭ ᱫᱚᱭ ᱢᱮᱱᱫᱟ, ᱡᱟ ᱵᱚᱞᱮ ᱥᱳᱥᱟᱞ ᱢᱤᱰᱤᱭᱟ ᱨᱮ ᱧᱮᱞ ᱵᱚᱱᱟ, ᱟᱵᱮᱱ ᱦᱚᱸᱠᱚ ᱧᱮᱞ ᱵᱮᱱᱟ, ᱜᱤᱫᱽᱨᱟᱹ ᱦᱚᱸᱠᱚ ᱧᱮᱞᱮᱭᱟ, ᱠᱚᱢ ᱞᱟᱡᱟ ᱯᱟᱲᱟ ᱦᱩᱭᱩᱜᱼᱟ᱾ ᱦᱮᱸ, ᱵᱟᱱᱟ ᱦᱚᱲ ᱜᱮ, ᱥᱳᱱᱟ ᱢᱟᱦᱟᱥᱚᱭ ᱦᱚᱸ ᱩᱱᱤ ᱦᱚᱸ, ᱡᱚᱛᱚ ᱦᱚᱲ ᱜᱮ ᱵᱚᱞᱮ ᱠᱚ ᱢᱮᱱᱫᱟ ᱚᱱᱟ ᱠᱟᱛᱷᱟ ᱜᱮ᱾ ᱟᱫᱚ ᱟᱡ ᱵᱟᱵᱟ ᱫᱚᱭ ᱢᱮᱱᱫᱟ, ᱤᱧ ᱫᱚ ᱵᱟᱝ, ᱤᱧ ᱫᱚ ᱠᱮᱥᱟᱹᱧ, ᱰᱟᱠᱛᱟᱨ ᱚᱱᱩᱢᱚᱛᱤ ᱛᱮᱧ ᱪᱟᱞᱟᱜᱼᱟ᱾ ᱩᱱᱤ ᱦᱚᱸᱭ ᱚᱱᱠᱟᱭᱮᱫᱟ, ᱟᱡ ᱵᱟᱵᱟ ᱦᱚᱸᱭ ᱚᱱᱠᱟᱭᱮᱫᱟ᱾ ᱟᱵᱟᱨ ᱩᱱᱠᱩ ᱠᱚ ᱪᱟᱞᱟᱣᱱᱟ, ᱟᱵᱟᱨ ᱩᱱᱤ ᱦᱚᱧᱦᱟᱨ ᱮᱱᱟ, ᱟᱵᱟᱨ ᱡᱩᱫᱟᱹ ᱛᱮ ᱦᱚᱦᱚᱭᱮᱫᱟ ᱜᱟᱞᱢᱟᱨᱟᱣ, "ᱦᱤᱡᱩᱜ ᱵᱮᱱ ᱦᱳ, ᱦᱤᱡᱩᱜ ᱵᱮᱱ᱾" ᱟᱫᱚ ᱩᱱᱠᱤᱱ ᱦᱚᱸ ᱪᱮᱫ ᱠᱚᱪᱚ ᱠᱟᱹᱴᱤᱡ ᱨᱤᱞᱤᱝ ᱠᱚᱲᱟᱭ ᱢᱮᱱ ᱵᱟᱲᱟ ᱟᱫᱮᱭᱟ᱾ ᱟᱫᱚ ᱩᱱᱤ ᱠᱟᱹᱴᱤᱡ ᱨᱤᱞᱤᱝ ᱠᱚᱲᱟ ᱜᱮᱭ ᱢᱮᱱᱫᱟ, "ᱠᱩᱢᱵᱽᱲᱩ ᱜᱮᱭ ᱫᱟᱬᱟᱱᱟ ᱟᱨ ᱢᱚᱡᱽ ᱦᱚᱲ ᱜᱮ ᱪᱩᱠᱩᱛᱚᱜᱼᱟ ᱥᱮ ᱪᱮᱫ? ᱱᱤᱭᱟᱹ ᱪᱮᱫ ᱦᱩᱭᱩᱜᱼᱟ?" ᱟᱫᱚᱭ ᱢᱮᱱᱫᱟ, "ᱢᱟ ᱛᱟᱦᱞᱮ ᱟᱵᱮᱱ ᱧᱮᱞ ᱵᱮᱱ, ᱡᱟᱦᱟᱸ ᱞᱮᱠᱟ ᱜᱮᱵᱮᱱ", ᱚᱱᱠᱟᱭᱮᱫᱟᱭ ᱩᱱᱤ ᱦᱚᱸ᱾ ᱱᱚᱰᱮ ᱵᱩᱡᱷᱟᱹᱣ ᱛᱟᱵᱚᱱ ᱯᱮ, ᱡᱟᱦᱟᱸᱭ ᱠᱚ ᱦᱟᱸᱜ ᱦᱳᱥᱴᱮᱞ ᱥᱮ ᱥᱠᱩᱞ ᱠᱚᱨᱛᱨᱤᱯᱚᱠᱠᱷᱚ ᱦᱮᱱᱟᱜ ᱠᱚᱣᱟ ᱥᱟᱱᱛᱟᱞᱤ ᱢᱤᱰᱤᱭᱟᱢ ᱨᱮᱱ, ᱪᱳᱨᱫᱤᱜᱷᱤ ᱨᱮᱱ, ᱩᱱᱠᱩ ᱠᱤᱱᱛᱩ ᱩᱱᱤ ᱡᱟᱦᱟᱸᱭ ᱱᱟᱦᱟᱪᱟᱨ ᱠᱮᱫᱟ ᱢᱟᱹᱭ ᱪᱮᱛᱟᱱ ᱨᱮ ᱥᱮ ᱵᱮᱵᱟᱹᱲᱤᱡ ᱮ ᱠᱟᱹᱢᱤ ᱠᱮᱫᱟ, ᱵᱷᱤᱠᱴᱤᱢ ᱦᱚᱸ ᱵᱚᱱ ᱢᱮᱱ ᱫᱟᱲᱮᱭᱟᱜᱼᱟ, ᱥᱮ ᱩᱪᱤᱛ ᱛᱟᱦᱮᱸ ᱠᱟᱱ ᱛᱟᱠᱚᱣᱟ ᱯᱨᱚᱛᱷᱚᱢ ᱨᱮ ᱟᱠᱚ ᱜᱮ ᱩᱱᱤ ᱠᱩᱲᱤ ᱜᱤᱫᱽᱨᱟᱹ ᱠᱩᱞᱤ ᱠᱟᱛᱮ ᱩᱯᱚᱡᱩᱠᱛᱚ ᱟᱭᱤᱱᱤ ᱥᱟᱡᱟ ᱡᱟᱛᱮ ᱧᱟᱢ, ᱱᱚᱜᱼᱚ ᱱᱤᱭᱟᱹ ᱩᱪᱤᱛ ᱛᱟᱦᱮᱸ ᱠᱟᱱ ᱛᱟᱠᱚᱣᱟ᱾ ᱢᱮᱱᱠᱷᱟᱱ ᱚᱱᱟ ᱵᱟᱝ ᱠᱟᱛᱮ ᱢᱤᱫᱴᱮᱱ ᱡᱟᱦᱟᱸᱭ ᱫᱚ ᱱᱟᱨᱤ ᱱᱤᱨᱡᱟᱛᱚᱱᱠᱟᱨᱤ ᱥᱮ ᱱᱟᱨᱤ ᱪᱮᱛᱟᱱ ᱨᱮ ᱵᱮᱵᱟᱹᱲᱤᱡ ᱠᱟᱹᱢᱤ ᱠᱮᱫᱟ, ᱚᱱᱠᱟᱱ ᱠᱚ ᱥᱟᱯᱳᱨᱴ ᱟᱭ ᱠᱟᱱ ᱞᱮᱠᱟ ᱱᱚᱰᱮ ᱠᱤᱱᱛᱩ ᱦᱟᱸᱜ ᱵᱩᱡᱷᱟᱹᱜ ᱠᱟᱱᱟ᱾ ᱪᱮᱫᱟᱜ ᱥᱮ ᱱᱩᱠᱩ ᱛᱷᱟᱱᱟ ᱨᱮ ᱚᱵᱷᱤᱡᱳᱜᱽ ᱦᱩᱭᱩᱜ ᱠᱟᱱ ᱛᱟᱠᱚᱣᱟ ᱱᱤᱭᱟᱹ ᱞᱟᱹᱜᱤᱫ, ᱚᱛᱷᱚᱪᱚ ᱚᱱᱟ ᱦᱳᱥᱴᱮᱞ ᱨᱮᱱ ᱠᱩᱲᱤ ᱜᱤᱫᱽᱨᱟᱹ ᱠᱟᱱᱟᱭ, ᱚᱱᱟ ᱟᱠᱚᱣᱟᱜ ᱛᱚᱛᱛᱚᱵᱚᱫᱷᱟᱱ ᱨᱮ ᱛᱟᱦᱮᱱ ᱠᱟᱱᱟᱭ, ᱩᱱᱤ ᱜᱤᱫᱽᱨᱟᱹ ᱠᱤᱱᱛᱩ ᱚᱱᱟ ᱥᱠᱩᱞ ᱠᱷᱚᱡ ᱜᱮ ᱟᱠᱚ ᱜᱮ ᱚᱸᱰᱮ ᱠᱚ ᱠᱮᱥ ᱩᱪᱤᱛ ᱛᱟᱦᱮᱸ ᱠᱟᱱ ᱛᱟᱠᱚᱣᱟ ᱩᱱᱤ ᱤᱭᱟᱹ ᱪᱮᱛᱟᱱ ᱨᱮ, ᱡᱟᱦᱟᱸᱭ ᱫᱚ ᱩᱱᱤ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱮ ᱪᱟᱞᱟᱣ ᱠᱮᱫᱟ᱾ ᱡᱮᱦᱮᱛᱩ ᱚᱱᱟ ᱵᱟᱝ ᱠᱚ ᱠᱚᱨᱟᱣ ᱠᱮᱫᱟ, ᱛᱟᱦᱞᱮ ᱱᱚᱰᱮ ᱪᱮᱫ ᱵᱩᱡᱷᱟᱹᱜ ᱠᱟᱱᱟ? ᱛᱟᱦᱞᱮ ᱱᱤᱥᱪᱚᱭ ᱩᱱᱠᱩ ᱛᱟᱦᱞᱮ ᱢᱤᱫ ᱦᱚᱲ ᱠᱩᱲᱤ ᱜᱤᱫᱽᱨᱟᱹ ᱪᱮᱛᱟᱱ ᱨᱮ ᱵᱮᱵᱟᱹᱲᱤᱡ ᱠᱟᱹᱢᱤ ᱠᱚ ᱩᱱᱤ ᱠᱚ ᱥᱟᱯᱳᱨᱴ ᱟᱭ ᱠᱟᱱᱟ, ᱚᱱᱟ ᱜᱮᱛᱚ ᱵᱩᱡᱷᱟᱹᱜ ᱠᱟᱱᱟ᱾ ᱛᱟᱪᱷᱟᱲᱟ ᱱᱤᱛ ᱦᱚᱸ ᱪᱮᱫᱟᱜ ᱯᱚᱫᱚᱠᱷᱮᱯ ᱵᱟᱝ ᱠᱚ ᱦᱟᱛᱟᱣ ᱞᱮᱫᱟ? ᱛᱟᱦᱞᱮ ᱟᱵᱚ ᱢᱟ ᱫᱤᱥᱚᱢ ᱫᱩᱱᱤᱭᱟᱹ ᱨᱮ ᱢᱟᱱᱮ ᱪᱷᱟᱹᱛᱤᱠ ᱠᱩᱲᱤ ᱜᱤᱫᱽᱨᱟᱹ ᱠᱚ ᱨᱮᱯᱮ ᱠᱚ, ᱚᱱᱟ ᱵᱟᱠᱷᱨᱟ ᱟᱱᱫᱳᱞᱚᱱ ᱨᱮᱵᱚᱱ ᱪᱟᱞᱟᱜ ᱠᱟᱱᱟ᱾ ᱟᱵᱚᱨᱮᱱ ᱯᱩᱨᱵᱚ ᱵᱚᱨᱫᱷᱚᱢᱟᱱ ᱨᱮ ᱢᱤᱫᱴᱮᱱ ᱠᱩᱲᱤ ᱜᱤᱫᱽᱨᱟᱹ ᱠᱚ ᱨᱮᱯ ᱠᱟᱛᱮ ᱜᱚᱡ ᱠᱮᱫᱮᱭᱟ, ᱚᱱᱟ ᱞᱟᱹᱜᱤᱫ ᱰᱟᱦᱟᱨ ᱵᱚᱱ ᱡᱟᱸᱜᱮᱭᱮᱫᱟ, ᱜᱚᱴᱟ ᱫᱩᱱᱤᱭᱟᱹ ᱵᱚᱱ ᱫᱩᱞ ᱫᱩᱞᱟᱹᱣᱫᱟ᱾ ᱢᱮᱱᱠᱷᱟᱱ ᱟᱵᱚ ᱵᱷᱤᱛᱨᱤ ᱨᱮᱫᱚ ᱟᱵᱟᱨ ᱟᱵᱚᱨᱮᱱ ᱦᱚᱲ ᱜᱮᱠᱚ ᱨᱮᱯᱮᱫ ᱠᱚᱛᱟ ᱵᱚᱱᱟ, ᱟᱵᱚᱨᱮᱱ ᱠᱩᱲᱤ ᱜᱤᱫᱽᱨᱟᱹ, ᱚᱸᱰᱮ ᱫᱚ ᱠᱤᱱᱛᱩ ᱟᱵᱟᱨ ᱟᱵᱚ ᱫᱚ ᱵᱟᱧᱪᱟᱣ ᱵᱚᱱ ᱪᱮᱥᱴᱟᱭᱮᱫᱟ᱾ ᱛᱟᱦᱚᱞᱮ ᱪᱮᱫ ᱵᱚᱱ ᱪᱤᱠᱟ ᱠᱟᱱᱟ, ᱵᱩᱡᱷᱟᱹᱣ ᱛᱟᱵᱚᱱ ᱯᱮ᱾